ᱡᱚᱦᱟᱨ ᱜᱮ ᱥᱟᱱᱟᱢ ᱠᱚᱜᱮ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱛᱚ ᱥᱟᱱᱟᱢ ᱫᱤᱥᱚᱢ ᱦᱚᱲ ᱠᱚ, ᱛᱮᱦᱮᱧ ᱫᱚ ᱱᱚᱣᱟ ᱵᱟᱨᱮ ᱛᱮᱵᱚᱱ ᱜᱟᱞᱚᱪᱟ ᱡᱮ ᱥᱳᱥᱟᱞ ᱢᱤᱰᱤᱭᱟ ᱨᱮ ᱟᱹᱰᱤ ᱛᱮᱫ ᱜᱮ ᱱᱤᱛᱚᱜ ᱵᱷᱟᱭᱨᱟᱞ ᱟᱠᱟᱱ, ᱡᱟᱦᱟᱸ ᱫᱚ ᱢᱤᱫ ᱢᱳᱣᱞᱟᱱᱟ, ᱢᱮᱱᱫᱚ ᱦᱚᱡᱨᱚᱛ ᱟᱞᱤ ᱧᱩᱛᱩᱢᱟᱱ ᱦᱚᱲ, ᱡᱟᱦᱟᱸ ᱫᱚ ᱟᱭᱟᱜ ᱜᱟᱡᱚᱞ ᱛᱟᱞᱟᱛᱮᱭ ᱢᱮᱱ ᱥᱚᱫᱚᱨ ᱟᱠᱟᱫ ᱡᱮ ᱥᱟᱱᱛᱟᱲ ᱡᱟᱹᱛ ᱫᱚᱠᱚ ᱵᱚᱠᱟ ᱜᱮᱭᱟ ᱥᱮ ᱥᱟᱱᱛᱟᱲ ᱫᱚᱠᱚ ᱵᱚᱠᱟ ᱡᱟᱹᱛ ᱠᱟᱱᱟ᱾ ᱛᱚ ᱱᱚᱣᱟ ᱠᱟᱛᱷᱟ ᱜᱮ ᱠᱟᱹᱴᱤᱡ ᱵᱚᱱ ᱛᱩᱞᱟᱹ ᱡᱚᱠᱷᱟᱭᱟ ᱡᱮ ᱥᱟᱹᱨᱤᱜᱮ ᱥᱟᱱᱛᱟᱲ ᱦᱚᱲ ᱫᱚᱵᱚᱱ ᱵᱚᱠᱟ ᱜᱮᱭᱟ ᱥᱮᱵᱚᱱ ᱚᱠᱟ ᱞᱮᱠᱟᱱᱟ᱾ ᱥᱟᱱᱟᱢ ᱠᱚᱴᱷᱮᱱ ᱤᱧᱟᱹᱜ ᱚᱯᱤᱱᱤᱭᱚᱱ ᱞᱮᱠᱟᱛᱮ ᱱᱚᱣᱟᱭ ᱢᱮᱱᱮᱜᱼᱟ ᱡᱮ ᱥᱟᱹᱨᱤᱜᱮ ᱟᱵᱚ ᱥᱟᱱᱛᱟᱲ ᱡᱟᱹᱛ ᱫᱚ ᱵᱟᱵᱚᱱ ᱵᱚᱠᱟᱣᱟ, ᱢᱮᱱᱠᱷᱟᱱ ᱵᱚᱠᱟ ᱞᱮᱠᱟ ᱵᱚᱱ ᱠᱟᱹᱢᱤ ᱠᱟᱱᱟ᱾ ᱥᱟᱹᱨᱤᱜᱮ ᱡᱩᱫᱤ ᱵᱚᱠᱟ ᱵᱚᱱ ᱦᱩᱭ ᱠᱚᱜᱼᱟ ᱦᱩᱱᱟᱹᱝ, ᱛᱚᱵᱮ ᱠᱷᱟᱱ ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮ ᱵᱤᱨ ᱵᱟᱱᱴᱟ ᱥᱮ ᱦᱩᱞᱜᱟᱹᱨᱤᱭᱟᱹ ᱫᱚ ᱵᱟᱠᱚ ᱛᱟᱦᱮᱸ ᱠᱚᱜᱼᱟ᱾ ᱟᱨ ᱥᱟᱹᱨᱤᱜᱮ ᱡᱩᱫᱤ ᱵᱚᱠᱟ ᱵᱚᱱ ᱛᱟᱦᱮᱸ ᱠᱚᱜᱼᱟ, ᱛᱟᱦᱚᱞᱮ ᱠᱷᱟᱱ ᱤᱝᱨᱮᱡᱽ ᱥᱟᱞᱟᱜ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱟᱱᱛᱟᱲ ᱦᱩᱞ ᱥᱮ ᱥᱟᱱᱛᱟᱲ ᱵᱤᱫᱽᱫᱨᱚᱦᱚ ᱵᱟᱝ ᱦᱩᱭ ᱠᱚᱜᱼᱟ ᱡᱟᱹᱱᱤᱡ᱾ ᱟᱨ ᱵᱚᱠᱟ ᱵᱟᱝ ᱠᱟᱱ ᱛᱮᱜᱮ ᱵᱚᱱ CNT, ᱡᱟᱦᱟᱸ ᱫᱚ ᱪᱷᱳᱴᱳᱱᱟᱜᱽᱯᱩᱨ ᱴᱮᱱᱮᱱᱥᱤ ᱮᱠᱴ, ᱥᱮ SPT, ᱡᱟᱦᱟᱸ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱞᱮᱠᱟᱱ ᱠᱟᱹᱱᱩᱱ ᱵᱚᱱ ᱞᱟᱹᱜᱩ ᱦᱚᱪᱚ ᱫᱟᱲᱮ ᱠᱟᱣᱫᱟ᱾ ᱵᱚᱠᱟ ᱵᱟᱝ ᱠᱟᱱ ᱛᱮᱜᱮ ᱵᱚᱱ ᱥᱟᱱᱟᱢ ᱞᱮᱠᱟᱱ ᱦᱚᱠ ᱟᱹᱭᱫᱟᱹᱨ ᱯᱟᱸᱡᱟ ᱜᱚᱴᱟᱭ ᱞᱟᱹᱜᱤᱫ ᱟᱹᱰᱤᱜᱟᱱ ᱢᱟᱹᱱᱢᱤᱭᱟᱜ ᱛᱟᱯᱟᱢ ᱛᱩᱯᱩᱫ ᱛᱟᱞᱟᱛᱮ ᱢᱟᱭᱟᱝ ᱦᱚᱸ ᱞᱤᱸᱜᱤ ᱟᱠᱟᱱᱟ ᱥᱮ ᱡᱤᱣᱤ ᱦᱚᱸ ᱱᱟᱥᱟᱣ ᱟᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱪᱮᱠᱟ ᱞᱮᱠᱟᱨᱮᱭ ᱢᱮᱢᱮᱱ ᱠᱟᱱᱟ ᱢᱳᱣᱞᱟᱱᱟ ᱦᱚᱡᱨᱚᱛ ᱟᱞᱤ ᱡᱮ ᱥᱟᱱᱛᱟᱲ ᱡᱟᱹᱛ ᱫᱚᱠᱚ ᱵᱚᱠᱟ ᱜᱮᱭᱟ? ᱧᱮᱞ ᱞᱮᱠᱷᱟᱱ ᱱᱤᱛᱚᱜᱟᱜ ᱡᱩᱜᱽ ᱨᱮ ᱵᱟᱝ ᱫᱚ ᱥᱟᱨ ᱨᱮᱱᱟᱜ ᱪᱟᱣᱞᱮ ᱫᱟᱠᱟ ᱡᱚᱢ ᱛᱮ, ᱵᱟᱝ ᱫᱚ ᱨᱟᱱ ᱨᱮᱦᱮᱫ ᱨᱮᱱᱟᱜ ᱟᱲᱟᱜ ᱥᱟᱠᱟᱢ ᱡᱚᱢ ᱛᱮ, ᱵᱟᱝ ᱫᱚ ᱢᱚᱰᱟᱨᱱ ᱴᱮᱠᱱᱳᱞᱚᱡᱤ ᱨᱮᱱᱟᱜ ᱵᱩᱫᱽᱫᱷᱤ ᱫᱤᱥᱟᱹ ᱛᱮ ᱟᱵᱚ ᱠᱚ ᱛᱟᱞᱟᱨᱮ, ᱟᱵᱚ ᱟᱵᱚᱨᱮᱱ ᱦᱚᱲ ᱠᱚ ᱥᱩᱢᱩᱝ ᱨᱮᱜᱮ ᱟᱹᱰᱤᱜᱟᱱ ᱵᱷᱮᱯᱮᱜᱮᱫ ᱥᱮ ᱚᱨ ᱚᱯᱚᱨ ᱥᱮ ᱦᱤᱥᱟᱹ ᱥᱩᱭᱟᱹ ᱛᱮᱵᱚᱱ ᱯᱮᱨᱮᱡ ᱪᱟᱵᱟᱣ ᱟᱠᱟᱱᱟ᱾ ᱥᱟᱹᱨᱤᱜᱮ ᱚᱱᱟ ᱛᱮᱜᱮ ᱠᱤᱵᱚᱱ ᱵᱚᱠᱟ ᱜᱮᱭᱟ? ᱱᱤᱛᱚᱜᱟᱜ ᱡᱩᱜᱽ ᱨᱮ ᱟᱵᱚ ᱥᱟᱶᱛᱟ ᱥᱚᱢᱟᱡᱽ ᱨᱮᱱ ᱟᱹᱜᱩᱣᱟᱹᱱ ᱠᱚ, ᱟᱵᱚ ᱥᱟᱶᱛᱟ ᱥᱚᱢᱟᱡᱽ ᱨᱮᱱ ᱞᱟᱹᱣᱲᱤᱭᱟᱹ ᱠᱚ ᱥᱟᱶᱛᱟ ᱞᱟᱦᱟᱱᱛᱤ ᱞᱟᱹᱜᱤᱫ ᱟᱹᱰᱤᱜᱟᱱ ᱥᱟᱶᱛᱟ ᱰᱟᱦᱟᱨ ᱨᱮᱠᱚ ᱵᱷᱮᱯᱮᱜᱮᱫ ᱟᱠᱟᱱᱟ᱾ ᱟᱫᱷᱟᱱ ᱠᱚᱫᱚ ᱠᱚ ᱢᱮᱢᱮᱱ ᱠᱟᱱᱟ ᱟᱵᱚᱣᱟᱜ ᱢᱟᱹᱡᱷᱤ ᱟᱹᱨᱤ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ᱾ ᱚᱱᱟ ᱞᱮᱠᱟᱛᱮ ᱟᱵᱚᱨᱮᱱ ᱢᱮᱱᱟᱜ ᱟᱠᱟᱫ ᱠᱚ ᱢᱟᱹᱡᱷᱤ ᱵᱟᱵᱟ, ᱯᱟᱨᱜᱟᱱᱟ ᱵᱟᱵᱟ, ᱯᱤᱲ ᱯᱟᱨᱜᱟᱱᱟ, ᱯᱚᱱᱚᱛ ᱯᱟᱨᱜᱟᱱᱟ, ᱫᱮᱥ ᱯᱟᱨᱜᱟᱱᱟ, ᱫᱤᱥᱚᱢ ᱯᱟᱨᱜᱟᱱᱟ, ᱱᱩᱠᱩ ᱠᱚᱜᱮ ᱟᱵᱚ ᱫᱚᱠᱚ ᱥᱩᱛᱩᱜ ᱤᱫᱤ ᱵᱚᱱᱟ᱾ ᱟᱨ ᱚᱱᱠᱟ ᱞᱮᱠᱟᱛᱮ ᱟᱵᱚᱣᱟᱜ ᱡᱟᱦᱟᱸ ᱢᱮᱱᱟᱜ ᱟᱠᱟᱫ ᱛᱟᱵᱚᱱ ᱟᱛᱳ ᱵᱤᱪᱟᱹᱨ, ᱯᱚᱲᱥᱤ ᱵᱤᱪᱟᱹᱨ, ᱢᱚᱦᱚᱞ ᱵᱤᱪᱟᱹᱨ, ᱞᱚ ᱢᱚᱦᱚᱞ ᱵᱤᱪᱟᱹᱨ, ᱞᱚ ᱵᱤᱨ ᱵᱤᱪᱟᱹᱨ, ᱱᱚᱝᱠᱟᱱ ᱵᱤᱪᱟᱹᱨ ᱢᱮᱱᱟᱜ ᱛᱟᱵᱚᱱᱟ, ᱡᱟᱦᱟᱸ ᱫᱚ ᱥᱚᱝᱵᱤᱫᱷᱟᱱ ᱨᱚᱪᱚᱱᱟ ᱠᱷᱚᱱᱟᱜ ᱦᱚᱸ ᱢᱟᱲᱟᱝ ᱛᱤᱱ ᱡᱩᱜᱽ ᱠᱷᱚᱱ ᱪᱚᱝ ᱱᱚᱣᱟ ᱠᱚ ᱵᱤᱪᱟᱹᱨ ᱫᱚᱦᱚ ᱟᱹᱜᱩ ᱟᱠᱟᱱ, ᱟᱨ ᱱᱚᱣᱟ ᱠᱚ ᱵᱤᱪᱟᱹᱨ ᱜᱮᱵᱚᱱ ᱯᱟᱸᱡᱟ ᱜᱚᱴᱟᱭᱟ, ᱟᱨ ᱱᱚᱣᱟ ᱠᱚ ᱵᱤᱪᱟᱹᱨ ᱛᱟᱞᱟ ᱛᱮᱜᱮ ᱟᱵᱚᱣᱟᱜ ᱥᱟᱶᱛᱟ ᱥᱚᱢᱟᱡᱽ ᱵᱚᱱ ᱟᱹᱨᱩ ᱯᱷᱮᱨᱟᱣᱟ᱾ ᱢᱮᱱᱮᱫ ᱛᱟᱵᱚᱱᱟᱠᱚ, ᱯᱚᱞᱤᱴᱤᱠᱮᱞ ᱛᱮᱫᱚ ᱥᱚᱢᱟᱡᱽ ᱫᱚ ᱵᱟᱭ ᱞᱟᱦᱟᱜᱼᱟ, ᱟᱵᱚ ᱫᱚ ᱱᱚᱱ ᱯᱚᱞᱤᱴᱤᱠᱮᱞ᱾ ᱯᱟᱞᱮᱱ ᱚᱱᱟ ᱛᱮᱜᱮ ᱠᱤᱵᱚᱱ ᱵᱚᱠᱟ ᱜᱮᱭᱟ? ᱟᱨ ᱟᱫᱷᱟᱱ ᱠᱚᱫᱚ ᱠᱚ ᱢᱮᱢᱮᱱ ᱠᱟᱱ ᱛᱟᱵᱚᱱᱟ, ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ, ᱵᱷᱳᱴ ᱛᱮᱜᱮ ᱡᱮᱛᱮᱭᱟᱜ ᱧᱟᱢᱚᱜᱼᱟ, ᱵᱷᱳᱴ ᱛᱮᱜᱮ ᱮᱢᱮᱞᱮ ᱮᱢᱯᱤ ᱠᱚ ᱵᱮᱱᱟᱜᱼᱟ, ᱟᱨ ᱮᱢᱮᱞᱮ ᱮᱢᱯᱤ ᱜᱮ ᱠᱟᱱᱟ ᱠᱚ ᱥᱚᱨᱠᱟᱨ, ᱟᱨ ᱥᱚᱨᱠᱟᱨ ᱜᱮ ᱥᱟᱱᱟᱢ ᱞᱮᱠᱟᱱᱟᱜ ᱡᱩᱲᱩᱭ ᱦᱟᱹᱴᱤᱧᱟ᱾ ᱢᱮᱱᱫᱚ ᱫᱷᱚᱨᱚᱢ ᱡᱩᱲᱩ, ᱦᱟᱥᱟ ᱡᱩᱲᱩ, ᱵᱷᱟᱥᱟ ᱡᱩᱲᱩ, ᱪᱟᱹᱠᱨᱤ ᱡᱩᱲᱩ, ᱱᱚᱠᱨᱤ ᱡᱩᱲᱩ, ᱢᱟᱹᱡᱷᱤ ᱯᱟᱨᱜᱟᱱᱟᱣᱟᱜ ᱫᱚ ᱯᱟᱨᱞᱟᱢᱮᱱᱴ ᱨᱮᱫᱚ ᱠᱳᱭ ᱮᱞᱟᱣ ᱵᱟᱹᱱᱩᱜᱼᱟ᱾ ᱚᱱᱟ ᱛᱮᱠᱚ ᱢᱮᱢᱮᱱ ᱠᱟᱱᱟ, ᱫᱮᱞᱟ ᱵᱚᱱ ᱨᱟᱡᱽ ᱟᱹᱨᱤ ᱵᱚᱱ ᱟᱯᱱᱟᱨᱟ, ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱜᱮ ᱦᱩᱸᱰᱟᱹ ᱡᱩᱲᱩ ᱧᱟᱢᱚᱜᱼᱟ᱾ ᱢᱮᱢᱮᱱ ᱠᱟᱱᱟ ᱠᱚ, ᱟᱵᱚ ᱞᱮᱠᱟᱛᱮ ᱮᱢᱮᱞᱮ ᱮᱢᱯᱤ ᱵᱚᱱ ᱵᱮᱱᱟᱣ ᱠᱚᱣᱟ ᱟᱨ ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱪᱟᱹᱞᱩᱜᱼᱟ᱾ ᱟᱨ ᱡᱟᱦᱟᱸ ᱟᱫᱷᱟᱨ ᱛᱮ ᱜᱚᱴᱟ ᱫᱷᱟᱹᱨᱛᱤ ᱪᱟᱹᱞᱩᱜ ᱠᱟᱱ, ᱢᱮᱱᱫᱚ ᱥᱚᱝᱵᱤᱫᱷᱟᱱ, ᱥᱚᱝᱵᱤᱫᱷᱟᱱ ᱨᱮᱱᱟᱜ ᱫᱷᱟᱨᱟ ᱞᱮᱠᱟᱛᱮ ᱦᱚᱠ ᱟᱹᱭᱫᱟᱹᱨ ᱵᱚᱱ ᱜᱮᱞᱮᱡ ᱩᱰᱩᱠᱟ᱾ ᱟᱨ ᱛᱷᱟᱱᱟ ᱠᱷᱚᱱ ᱠᱳᱨᱴ, ᱠᱳᱨᱴ ᱠᱷᱚᱱ ᱦᱟᱭ ᱠᱳᱨᱴ, ᱟᱨ ᱦᱟᱭ ᱠᱳᱨᱴ ᱠᱷᱚᱱ ᱥᱩᱯᱨᱤᱢ ᱠᱳᱨᱴ ᱛᱟᱞᱟᱛᱮ ᱵᱤᱪᱟᱹᱨ ᱵᱚᱱ ᱥᱟᱞᱟ ᱜᱚᱴᱟᱭᱟ᱾ ᱢᱮᱢᱮᱱ ᱠᱟᱱᱟ ᱠᱚ, ᱨᱩᱢᱩᱜ ᱵᱩᱞᱩᱜ, ᱰᱟᱸᱰᱚᱢ ᱵᱟᱨᱚᱱ ᱵᱚᱱ ᱵᱟᱹᱜᱤᱭᱟ, ᱡᱟᱱ ᱯᱟᱪᱷᱟᱱ ᱰᱟᱹᱱ ᱥᱮᱸᱫᱽᱨᱟ ᱵᱚᱱ ᱵᱚᱱᱫᱚᱭᱟ᱾ ᱡᱩᱜᱽ ᱵᱚᱫᱚᱞ ᱥᱟᱶᱛᱮ ᱟᱵᱚ ᱦᱚᱸᱵᱚᱱ ᱵᱚᱫᱚᱞᱚᱜᱼᱟ ᱟᱨ ᱮᱴᱟᱜ ᱡᱟᱹᱛ ᱯᱟᱹᱨᱤᱥ ᱞᱮᱠᱟ ᱟᱵᱚ ᱦᱚᱸ ᱠᱚᱲᱟᱢ ᱯᱷᱩᱞᱟᱹᱣ ᱠᱟᱛᱮᱫ ᱵᱚᱱ ᱫᱟᱬᱟ ᱵᱟᱲᱟᱭᱟ᱾ ᱯᱟᱞᱮᱱ ᱚᱱᱟ ᱛᱮᱜᱮ ᱠᱤᱵᱚᱱ ᱵᱚᱠᱟ ᱜᱮᱭᱟ? ᱟᱨᱚ ᱱᱚᱛᱮ ᱟᱫᱷᱟᱱ ᱠᱚᱫᱚ ᱠᱚ ᱢᱮᱢᱮᱱ ᱠᱟᱱᱟ, ᱥᱟᱱᱟᱢᱟᱜ ᱜᱮ ᱴᱷᱤᱠᱟᱹᱱ ᱜᱮᱭᱟ, ᱢᱮᱱᱠᱷᱟᱱ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮᱭᱟ, ᱟᱵᱚᱣᱟᱜ ᱩᱯᱨᱩᱢ ᱫᱚ ᱵᱟᱵᱚᱱ ᱟᱫᱟ᱾ ᱚᱱᱟ ᱛᱮᱜᱮ ᱠᱤᱵᱚᱱ ᱵᱚᱠᱟ ᱜᱮᱭᱟ? ᱟᱨ ᱱᱚᱛᱮ ᱟᱫᱷᱟᱱ ᱠᱚᱫᱚ ᱮᱥᱴᱤ ᱠᱳᱴᱟ ᱠᱷᱚᱱ, ᱮᱥᱴᱤ ᱨᱤᱡᱟᱨᱵᱷ ᱥᱤᱴ ᱠᱷᱚᱱ ᱦᱚᱠ ᱟᱹᱭᱫᱟᱹᱨ ᱜᱮᱞᱮᱡ ᱩᱰᱩᱠ ᱠᱟᱛᱮ ᱟᱠᱚᱣᱟᱜ ᱞᱟᱡ ᱟᱨ ᱯᱚᱨᱤᱵᱟᱨ ᱞᱟᱹᱜᱤᱫ ᱜᱮᱠᱚ ᱫᱷᱟᱣᱲᱟ ᱫᱷᱟᱣᱲᱤ ᱵᱟᱲᱟᱭ ᱠᱟᱱᱟ᱾ ᱫᱷᱚᱨᱚᱢ ᱠᱚᱨᱚᱢ ᱥᱮ ᱥᱟᱶᱛᱟ ᱥᱚᱢᱟᱡᱽ ᱫᱚᱢ ᱞᱟᱫᱟᱢ ᱥᱮᱢ ᱨᱟᱯᱟᱜᱟ, ᱥᱟᱶᱛᱟ ᱥᱚᱢᱟᱡᱽ ᱞᱟᱹᱜᱤᱫ ᱛᱮᱫᱚ ᱢᱤᱫ ᱯᱷᱚᱴᱟ ᱢᱮᱫ ᱫᱟᱜ ᱦᱚᱸ ᱵᱟᱝ ᱡᱚᱨᱚᱜ ᱠᱟᱱᱟ᱾ ᱯᱟᱞᱮᱱ ᱚᱱᱟ ᱛᱮᱜᱮ ᱠᱤᱵᱚᱱ ᱵᱚᱠᱟ ᱜᱮᱭᱟ? ᱵᱟᱝ ᱫᱚ ᱥᱟᱶᱛᱟ ᱨᱮᱱᱟᱜ ᱠᱮᱴᱮᱡ ᱵᱟᱝᱛᱮ, ᱵᱟᱝ ᱫᱚ ᱨᱮᱸᱜᱮᱡ ᱟᱱᱟᱴ ᱡᱟᱞᱟᱛᱮ ᱟᱵᱚ ᱥᱟᱶᱛᱟ ᱨᱮᱱ ᱟᱹᱰᱤᱜᱟᱱ ᱛᱤᱨᱞᱟᱹ ᱦᱚᱯᱚᱱ ᱮᱴᱟᱜ ᱪᱷᱟᱹᱛᱤᱠ ᱡᱟᱹᱛ ᱥᱮ ᱢᱩᱥᱞᱟᱹ ᱠᱚᱲᱟᱣᱟᱜ ᱫᱩᱞᱟᱹᱲ ᱥᱟᱹᱜᱟᱹᱭ ᱨᱮᱠᱚ ᱧᱤᱨ ᱠᱷᱟᱫᱽᱞᱮᱜ ᱠᱟᱱᱟ ᱟᱨ ᱟᱵᱚᱣᱟᱜ ᱨᱤᱞᱟᱹᱢᱟᱞᱟ ᱥᱟᱶᱛᱟ ᱥᱚᱢᱟᱡᱽ ᱵᱚᱠᱚᱞ ᱵᱚᱰᱮᱜ ᱠᱟᱱᱟ᱾ ᱯᱟᱞᱮᱱ ᱢᱚᱣᱞᱟᱱᱟ ᱦᱚᱡᱨᱚᱛ ᱟᱞᱤ ᱫᱚ ᱚᱱᱟ ᱛᱮᱜᱮ ᱠᱤ ᱢᱮᱛᱟᱵᱚᱱ ᱠᱟᱱᱟ ᱡᱮ ᱥᱟᱱᱛᱟᱲ ᱡᱟᱹᱛ ᱫᱚᱠᱚ ᱵᱚᱠᱟ ᱜᱮᱭᱟ᱾ ᱫᱩᱠ ᱥᱟᱨᱥᱟᱜᱼᱟ, ᱫᱷᱟᱹᱨᱛᱤ ᱟᱹᱪᱩᱨᱮᱱᱟ, ᱥᱚᱢᱟᱡᱽ ᱵᱚᱫᱚᱞᱮᱱᱟ, ᱥᱟᱱᱟᱢ ᱡᱟᱹᱛᱤ ᱠᱚ ᱢᱟᱲᱟᱝ ᱮᱱᱟ, ᱢᱮᱱᱠᱷᱟᱱ ᱟᱵᱚ ᱫᱚ ᱱᱤᱛᱚᱜ ᱦᱚᱸ ᱥᱮᱫᱟᱭ ᱞᱮᱠᱟᱜᱮ᱾ ᱱᱤᱛᱚᱜ ᱦᱚᱸ ᱟᱵᱚ ᱫᱚ ᱰᱟᱹᱱ ᱵᱷᱩᱛ, ᱡᱟᱱ ᱯᱟᱪᱷᱟᱱ, ᱚᱡᱷᱟ ᱜᱩᱨᱩ ᱠᱚᱜᱮ ᱵᱚᱱ ᱯᱟᱸᱡᱟ ᱵᱟᱲᱟᱭᱮᱫ ᱠᱚᱣᱟ᱾ ᱥᱟᱱᱟᱢ ᱡᱟᱭᱜᱟ ᱨᱮᱵᱚᱱ ᱯᱚᱥᱲᱟᱣ ᱚᱪᱚᱜ ᱠᱟᱱᱟ᱾ ᱦᱟᱺᱰᱤ ᱯᱟᱹᱣᱨᱟᱹ, ᱡᱤᱞ ᱪᱟᱠᱷᱱᱟ, ᱛᱩᱢᱫᱟᱹᱜ ᱴᱟᱢᱟᱠ, ᱫᱷᱩᱛᱤ ᱥᱟᱹᱲᱤ, ᱴᱟᱠᱟ ᱯᱚᱭᱥᱟ ᱛᱮᱵᱚᱱ ᱟᱹᱠᱷᱨᱤᱧ ᱪᱟᱵᱟᱜ ᱠᱟᱱᱟ᱾ ᱯᱟᱞᱮᱱ ᱚᱱᱟ ᱛᱮᱜᱮ ᱢᱚᱣᱞᱟᱱᱟ ᱦᱚᱡᱨᱚᱛ ᱟᱞᱤ ᱫᱚ ᱠᱤ ᱢᱮᱢᱮᱱ ᱠᱟᱱᱟ ᱡᱮ ᱥᱟᱱᱛᱟᱲ ᱡᱟᱹᱛ ᱫᱚᱠᱚ ᱵᱚᱠᱟ ᱜᱮᱭᱟ᱾ ᱠᱟᱛᱷᱟ ᱨᱮᱠᱚ ᱢᱮᱱᱟ, ᱦᱚᱲ ᱢᱚᱱᱮ ᱧᱩᱛ ᱚᱲᱟᱜ, ᱪᱮᱠᱟ ᱞᱮᱠᱟᱨᱮᱢ ᱵᱟᱲᱟᱭ ᱡᱚᱝᱟ? ᱪᱮᱫ ᱪᱮᱫᱟᱜ ᱨᱮ ᱢᱚᱣᱞᱟᱱᱟ ᱦᱚᱡᱨᱚᱛ ᱟᱞᱤ ᱫᱚ ᱵᱚᱠᱟᱭ ᱥᱟᱡᱟᱣ ᱠᱮᱫ ᱵᱚᱱᱟ? ᱛᱚ ᱥᱟᱱᱟᱢ ᱫᱤᱥᱚᱢ ᱦᱚᱲ ᱠᱚ, ᱢᱤᱫ ᱠᱟᱛᱷᱟ ᱛᱮ ᱢᱮᱢᱮᱱ ᱛᱮᱱᱟᱜ ᱫᱚ ᱱᱚᱣᱟ ᱜᱮ ᱡᱮ ᱢᱤᱫ ᱠᱟᱹᱴᱩᱵ ᱛᱮ ᱴᱷᱮᱞᱟᱣ ᱟᱨ ᱢᱚᱬᱮ ᱜᱚᱴᱮᱡ ᱠᱟᱹᱴᱩᱵ ᱢᱤᱫ ᱠᱟᱛᱮ ᱯᱷᱟᱭᱤᱴ ᱥᱟᱞᱟᱜ ᱫᱚ ᱮᱠᱟᱞ ᱜᱮ ᱵᱟᱭ ᱛᱚᱲᱟ᱾ ᱚᱱᱟᱛᱮ ᱫᱮᱞᱟ ᱵᱚᱱ ᱦᱤᱥᱟᱹ ᱥᱩᱭᱟᱹ ᱵᱟᱝ ᱠᱟᱛᱮ, ᱚᱨ ᱚᱯᱚᱨ ᱵᱟᱝ ᱠᱟᱛᱮ, ᱨᱮᱡ ᱨᱮᱯᱮᱡ ᱵᱟᱝ ᱠᱟᱛᱮ, ᱢᱤᱫ ᱛᱮ ᱯᱟᱹᱭᱲᱤ ᱵᱚᱱ ᱜᱤᱰᱤᱭᱟ ᱟᱨ ᱟᱵᱚᱣᱟᱜ ᱱᱚᱣᱟ ᱨᱤᱞᱟᱹᱢᱟᱞᱟ ᱥᱟᱶᱛᱟ ᱥᱚᱢᱟᱡᱽ ᱵᱚᱱ ᱞᱟᱦᱟᱭᱟ᱾ ᱢᱟ ᱮᱱᱠᱷᱟᱱ ᱥᱟᱱᱟᱢ ᱫᱤᱥᱚᱢ ᱦᱚᱲ ᱠᱚ, ᱱᱚᱣᱟ ᱠᱚ ᱢᱮᱱ ᱵᱟᱲᱟ ᱠᱟᱛᱮᱫ ᱜᱮ ᱥᱟᱱᱟᱢ ᱠᱚᱜᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱨ ᱱᱚᱣᱟ ᱪᱮᱱᱮᱞ ᱨᱮ ᱡᱟᱦᱟᱸᱭ ᱱᱟᱣᱟ ᱵᱚᱱ ᱦᱮᱡ ᱟᱠᱟᱱ ᱠᱷᱟᱱ ᱥᱟᱵᱥᱠᱨᱟᱭᱤᱵ ᱢᱟᱵᱚᱱ ᱟᱨ ᱱᱚᱣᱟ ᱵᱷᱤᱰᱤᱭᱳ ᱡᱟᱹᱥᱛᱤ ᱠᱮ ᱡᱟᱹᱥᱛᱤ ᱠᱟᱭ ᱵᱚᱱ ᱥᱮᱭᱟᱨ ᱠᱟᱜ ᱢᱟ ᱵᱟᱲᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾